ᱱᱤᱢ ᱪᱷᱤᱪᱠᱤ ᱢᱟ ᱟᱭᱢᱟ ᱨᱚᱠᱚᱢ ᱠᱟᱛᱮᱫ ᱡᱚᱛᱚ ᱦᱚᱲ ᱜᱮᱵᱚᱱ ᱡᱚᱢ ᱮᱫᱟ᱾ ᱢᱤᱫ ᱫᱷᱟᱣ ᱤᱧ ᱡᱟᱦᱟᱸ ᱞᱮᱠᱟᱧ ᱤᱥᱤᱱ ᱮᱫᱟ, ᱚᱱᱠᱟ ᱤᱥᱤᱱ ᱠᱟᱛᱮ ᱡᱚᱢ ᱞᱮᱜᱟᱭ ᱛᱟᱵᱚᱱ ᱯᱮ᱾ ᱱᱚᱣᱟ ᱥᱤᱵᱤᱞ ᱫᱚ ᱵᱟᱭ ᱦᱤᱲᱤᱧᱚᱜᱼᱟ᱾ ᱡᱚᱦᱟᱨ ᱜᱮ᱾ ᱟᱨ ᱢᱤᱫᱴᱟᱝ ᱱᱟᱣᱟ ᱵᱷᱤᱰᱤᱭᱳ ᱟᱛᱮ ᱥᱟᱱᱟᱢ ᱠᱚ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱛᱮ᱾ ᱵᱮᱸᱜᱟᱲ ᱱᱤᱢ ᱡᱚᱢ ᱦᱩᱭᱮᱱᱟ, ᱢᱟᱞᱦᱟᱱ ᱱᱤᱢ ᱡᱚᱢ ᱮᱱᱟ, ᱟᱹᱞᱩ ᱱᱤᱢ ᱦᱚᱸ ᱡᱚᱢ ᱦᱩᱭᱮᱱᱟ᱾ ᱟᱹᱛᱩ ᱚᱲᱟᱜ, ᱵᱟᱡᱟᱨ ᱫᱤᱥᱚᱢ, ᱡᱚᱛᱚ ᱡᱟᱭᱜᱟ ᱨᱮ ᱠᱚᱢ ᱵᱮᱥᱤ ᱱᱤᱢ ᱵᱚᱱ ᱡᱚᱢᱮᱫ ᱜᱮᱭᱟ᱾ ᱛᱮᱦᱮᱧ ᱫᱚᱵᱚᱱ ᱤᱥᱤᱱᱟ ᱪᱷᱟᱹᱪᱤ ᱯᱮᱸᱭᱟᱡᱽ ᱨᱮᱱᱟᱜ ᱱᱤᱢ᱾ ᱪᱷᱟᱹᱪᱤ ᱯᱮᱸᱭᱟᱡᱽ ᱨᱮᱱᱟᱜ ᱥᱤᱡᱤᱱ ᱥᱮᱴᱮᱨᱮᱱᱟ, ᱚᱱᱟ ᱞᱟᱹᱜᱤᱫ ᱪᱷᱟᱹᱪᱤ ᱯᱮᱸᱭᱟᱡᱽ ᱵᱚᱱ ᱥᱩᱨ ᱡᱚᱱᱟᱣ ᱟᱠᱟᱱᱟ ᱢᱤᱫ ᱵᱟᱹᱴᱤ ᱦᱚᱯᱚᱱ᱾ ᱪᱷᱟᱹᱪᱤ ᱯᱮᱸᱭᱟᱡᱽ ᱫᱚ ᱢᱚᱡᱽ ᱛᱮᱵᱚᱱ ᱥᱟᱞᱟ ᱥᱟᱯᱷᱟᱭᱟ, ᱵᱟᱹᱲᱤᱡᱟᱜ ᱫᱚᱵᱚᱱ ᱥᱟᱦᱟ ᱜᱤᱰᱤ ᱠᱟᱜᱼᱟ᱾ ᱪᱷᱟᱹᱪᱤ ᱯᱮᱸᱭᱟᱡᱽ ᱨᱮᱱᱟᱜ ᱵᱟᱱᱟᱨ ᱢᱩᱪᱟᱹᱫ ᱱᱟᱠᱷᱟ ᱵᱚᱱ ᱜᱮᱫ ᱵᱟᱫ ᱠᱟᱜᱼᱟ᱾ ᱯᱮᱸᱭᱟᱡᱽ ᱨᱮᱱᱟᱜ ᱪᱚᱠᱟᱜ ᱦᱚᱸᱵᱚᱱ ᱚᱪᱚᱜ ᱜᱤᱰᱤ ᱠᱟᱜᱼᱟ᱾ ᱪᱷᱟᱹᱪᱤ ᱯᱮᱸᱭᱟᱡᱽ ᱫᱚ ᱢᱚᱡᱽ ᱚᱠᱚᱡ ᱛᱮ ᱥᱟᱞᱟ ᱥᱟᱯᱷᱟ ᱠᱟᱛᱮ ᱟᱨ ᱢᱤᱫᱴᱟᱝ ᱡᱟᱭᱜᱟ ᱨᱮᱵᱚᱱ ᱫᱚᱦᱚ ᱩᱪᱟᱹᱲ ᱠᱟᱜᱼᱟ᱾ ᱟᱨ ᱫᱟᱜ ᱨᱮ ᱰᱩᱵᱩᱡ ᱠᱟᱛᱮ ᱢᱚᱡᱽ ᱛᱮᱵᱚᱱ ᱟᱹᱨᱩᱵ ᱥᱟᱯᱷᱟᱭᱟ ᱟᱨ ᱴᱩᱯᱞᱟᱹ ᱨᱮ ᱦᱟᱣᱮᱫᱚᱜ ᱞᱟᱹᱜᱤᱫ ᱵᱚᱱ ᱫᱚᱦᱚ ᱠᱟᱜᱼᱟ᱾ ᱯᱮᱸᱭᱟᱡᱽ ᱫᱚ ᱦᱟᱣᱮᱫ ᱦᱟᱛᱟᱲ ᱚᱪᱚᱣᱟ᱾ ᱤᱱᱟᱹᱜ ᱛᱮ ᱨᱚᱦᱚᱲ ᱟᱠᱟᱱ ᱱᱤᱢ ᱥᱟᱠᱟᱢ ᱵᱚᱱ ᱦᱚᱫᱟ ᱟᱥᱛᱮ ᱟᱥᱛᱮ ᱯᱞᱮᱴ ᱨᱮ᱾ ᱵᱟᱦᱨᱮ ᱥᱮᱫ ᱨᱮ ᱦᱚᱭ ᱮᱫᱟᱭ, ᱚᱱᱟᱛᱮ ᱥᱟᱠᱟᱢ ᱫᱚ ᱚᱴᱟᱝᱚᱜ ᱠᱟᱱᱟ᱾ ᱦᱚᱫ ᱥᱟᱯᱷᱟ ᱦᱩᱭ ᱮᱱᱟ, ᱡᱚᱛᱚ ᱥᱟᱠᱟᱢ ᱵᱚᱱ ᱜᱩᱴᱭᱟᱹᱣ ᱠᱮᱫᱟ ᱟᱨ ᱯᱮᱸᱭᱟᱡᱽ ᱦᱚᱸ ᱦᱟᱣᱮᱫ ᱮᱱᱛᱮ ᱢᱤᱫ ᱴᱷᱮᱱ ᱵᱚᱱ ᱫᱚᱦᱚ ᱠᱮᱫᱟ᱾ ᱱᱤᱛᱚᱜ ᱫᱚ ᱡᱚᱛᱚ ᱪᱷᱟᱹᱪᱤ ᱯᱮᱸᱭᱟᱡᱽ ᱵᱚᱱ ᱜᱮᱫᱟ᱾ ᱪᱷᱩᱨᱤ ᱛᱮ ᱢᱤᱫᱴᱟᱝ ᱢᱤᱫᱴᱟᱝ ᱠᱟᱛᱮ ᱮᱛᱟᱝ ᱮᱛᱟᱝ ᱠᱟᱹᱴᱤᱡ ᱠᱟᱹᱴᱤᱡ ᱵᱚᱱ ᱜᱮᱫᱟ᱾ ᱡᱚᱛᱚ ᱥᱟᱭᱤᱡᱽ ᱜᱮ ᱡᱮᱢᱚᱱ ᱢᱤᱫ ᱜᱮ ᱧᱮᱞᱚᱜ ᱢᱟ᱾ ᱡᱚᱛᱚ ᱯᱮᱸᱭᱟᱡᱽ ᱵᱚᱱ ᱜᱮᱫ ᱥᱟᱹᱛ ᱠᱮᱫᱟ᱾ ᱯᱮᱸᱭᱟᱡᱽ ᱫᱚ ᱦᱟᱸᱜ ᱡᱚᱛᱚ ᱞᱟᱸᱵᱟᱣ ᱪᱟᱵᱟᱜᱼᱟ᱾ ᱚᱱᱟᱛᱮ ᱢᱤᱫᱴᱟᱝ ᱠᱟᱹᱴᱤᱡ ᱢᱟᱪᱷᱟᱣᱟᱜ ᱟᱹᱞᱩ ᱦᱟᱛᱟᱣ ᱦᱩᱭᱮᱱᱟ᱾ ᱚᱱᱟ ᱟᱹᱨᱩᱵ ᱥᱟᱯᱷᱟ ᱠᱟᱛᱮ ᱪᱷᱩᱨᱤ ᱛᱮᱵᱚᱱ ᱜᱮᱫᱟ᱾ ᱚᱱᱟ ᱦᱚᱸ ᱵᱮᱥ ᱮᱛᱟᱝ ᱮᱛᱟᱝ ᱢᱟᱪᱷᱟ᱾ ᱡᱟᱦᱟᱸ ᱛᱤᱱᱟᱹᱜ ᱵᱚᱱ ᱠᱟᱹᱴᱤᱡ ᱫᱟᱲᱮᱭᱟᱜ᱾ ᱠᱟᱹᱴᱤᱡ ᱢᱟᱪᱷᱟ ᱜᱮᱫ ᱞᱮᱠᱷᱟᱱ ᱛᱟᱲᱟᱛᱟᱲᱤ ᱤᱥᱤᱱᱚᱜᱼᱟ, ᱱᱟᱥᱮᱱᱟᱜ ᱜᱷᱟᱱᱴᱟ ᱵᱟᱲᱟ ᱛᱮᱜᱮ᱾ ᱡᱚᱛᱚ ᱜᱮ ᱥᱚᱢᱟᱱ ᱥᱚᱢᱟᱱ ᱵᱚᱱ ᱜᱮᱫ ᱞᱮᱠᱷᱟᱱ ᱧᱮᱞ ᱛᱮ ᱢᱚᱡᱽ ᱧᱮᱞᱚᱜᱼᱟ᱾ ᱟᱹᱞᱩ ᱵᱚᱱ ᱜᱮᱫ ᱢᱮᱥᱟᱞᱟᱜ ᱠᱟᱱᱛᱮ ᱩᱛᱩ ᱦᱚᱸ ᱛᱷᱚᱲᱟ ᱥᱟᱸᱜᱮ ᱧᱚᱜᱚᱜᱼᱟ, ᱟᱭᱢᱟ ᱦᱚᱲ ᱵᱚᱱ ᱠᱩᱞᱟᱹᱜᱼᱟ᱾ ᱡᱚᱛᱚ ᱟᱹᱞᱩ ᱵᱚᱱ ᱜᱮᱫ ᱦᱩᱭ ᱠᱮᱫᱟ᱾ ᱟᱹᱞᱩ, ᱯᱮᱸᱭᱟᱡᱽ ᱟᱨ ᱜᱚᱴᱟ ᱢᱚᱥᱞᱟ ᱵᱚᱱ ᱥᱩᱨ ᱟᱠᱟᱫᱟ᱾ ᱨᱚᱦᱚᱲ ᱢᱟᱹᱨᱤᱪ ᱨᱮᱱᱟᱜ ᱰᱟᱹᱱᱴᱤᱫ ᱛᱮᱫ ᱵᱚᱱ ᱚᱪᱚᱜ ᱠᱟᱜᱼᱟ᱾ ᱜᱮᱥ ᱨᱮ ᱠᱚᱨᱦᱟᱭ ᱫᱷᱤᱯᱟᱹᱣ ᱞᱮᱱ ᱠᱷᱟᱱ ᱜᱮ ᱜᱚᱴᱟ ᱯᱳᱥᱛᱚ, ᱡᱤᱨᱮ, ᱫᱷᱩᱱᱤᱭᱟᱹ ᱟᱨ ᱨᱚᱦᱚᱲ ᱢᱟᱹᱨᱤᱪ ᱵᱚᱱ ᱠᱷᱟᱸᱡᱚᱭᱟ᱾ ᱠᱷᱩᱱᱛᱤ ᱛᱮ ᱜᱷᱟᱱᱴᱟ ᱠᱟᱛᱮ ᱜᱚᱴᱟ ᱢᱚᱥᱞᱟ ᱵᱚᱱ ᱟᱞᱟᱣ ᱧᱚᱜᱟ᱾ ᱪᱟᱴᱟᱯᱟᱴᱟ ᱟᱨ ᱥᱚᱸᱫᱷᱟᱲ ᱜᱮ ᱥᱚ ᱞᱮᱱ ᱠᱷᱟᱱ ᱢᱚᱥᱞᱟ ᱫᱚᱵᱚᱱ ᱟᱬᱜᱚ ᱠᱟᱜᱼᱟ᱾ ᱢᱚᱥᱞᱟ ᱤᱪᱟᱹᱲ ᱵᱟᱲᱟ ᱠᱟᱛᱮ ᱞᱚᱞᱚ ᱠᱚᱨᱦᱟᱭ ᱨᱮ ᱱᱤᱢ ᱨᱚᱦᱚᱲ ᱥᱟᱠᱟᱢ ᱦᱚᱸᱵᱚᱱ ᱠᱷᱟᱸᱡᱚᱭᱟ᱾ ᱥᱟᱠᱟᱢ ᱠᱷᱟᱸᱡᱚ ᱠᱟᱛᱮ ᱱᱟᱥᱮᱱᱟᱜ ᱵᱚᱱ ᱞᱚᱞᱚᱭᱟ᱾ ᱞᱚᱞᱚ ᱞᱮᱱ ᱠᱷᱟᱱ ᱜᱮᱵᱚᱱ ᱟᱬᱜᱚ ᱠᱟᱜᱼᱟ᱾ ᱱᱚᱰᱮ ᱠᱷᱮᱭᱟᱞ ᱦᱩᱭᱩᱜᱼᱟ, ᱥᱟᱠᱟᱢ ᱫᱚ ᱡᱮᱱᱚ ᱟᱞᱚ ᱨᱚᱸᱜᱚᱜ ᱢᱟ᱾ ᱢᱚᱥᱞᱟ ᱟᱨ ᱥᱟᱠᱟᱢ ᱫᱚᱵᱚᱱ ᱫᱚᱦᱚ ᱦᱟᱛᱟᱲ ᱠᱟᱜᱼᱟ, ᱢᱤᱫ ᱜᱷᱟᱹᱲᱤᱡ ᱵᱚᱱ ᱞᱟᱲᱮᱡ ᱚᱪᱚᱭᱟ᱾ ᱞᱟᱦᱟᱛᱮ ᱟᱞᱟᱣ ᱟᱠᱟᱱ ᱢᱚᱥᱞᱟ ᱫᱚ ᱢᱤᱠᱥᱤ ᱡᱟᱨ ᱨᱮᱵᱚᱱ ᱥᱟᱸᱵᱟᱣᱟ᱾ ᱛᱤᱱᱟᱹᱜ ᱠᱟᱹᱴᱤᱡ ᱧᱮᱞᱚᱜ ᱠᱟᱱᱟ᱾ ᱫᱟᱜ ᱪᱷᱟᱲᱟ ᱨᱚᱦᱚᱲ ᱨᱚᱦᱚᱲ ᱵᱚᱱ ᱜᱩᱸᱰᱟᱹᱭᱟ᱾ ᱞᱟᱦᱟᱛᱮ ᱡᱚᱛᱚ ᱢᱚᱥᱞᱟ ᱵᱚᱱ ᱜᱩᱸᱰᱟᱹᱭᱟ᱾ ᱱᱩᱱᱟᱹᱜ ᱜᱟᱱ ᱢᱚᱥᱞᱟ ᱵᱚᱱ ᱜᱩᱸᱰᱟᱹ ᱥᱟᱹᱛ ᱠᱮᱫᱟ᱾ ᱤᱱᱟᱹ ᱛᱟᱭᱚᱢ ᱢᱤᱠᱥᱤ ᱡᱟᱨ ᱨᱮ ᱨᱚᱦᱚᱲ ᱱᱤᱢ ᱥᱟᱠᱟᱢ ᱦᱚᱸᱵᱚᱱ ᱥᱟᱡᱟᱣᱟ ᱟᱨ ᱚᱱᱟ ᱦᱚᱸᱵᱚᱱ ᱜᱩᱸᱰᱟᱹ ᱛᱟᱨᱟᱭᱟ᱾ ᱱᱩᱱᱟᱹᱜ ᱜᱟᱱ ᱵᱚᱱ ᱜᱩᱸᱰᱟᱹ ᱠᱮᱫᱟ᱾ ᱤᱥᱤᱱ ᱤᱥᱤᱱ ᱛᱮᱜᱮ ᱵᱟᱦᱨᱮ ᱱᱟᱠᱷᱟ ᱠᱷᱚᱱ ᱮᱛᱚ ᱵᱤᱠᱚᱴ ᱟᱣᱟᱡᱽ ᱦᱮᱡ ᱮᱱᱟ, ᱜᱮᱥ ᱵᱚᱱᱫᱚ ᱠᱟᱛᱮ ᱚᱰᱚᱠ ᱦᱩᱭᱱᱟ ᱟᱨ ᱠᱮᱯᱪᱟᱨ ᱦᱩᱭᱱᱟ ᱦᱮᱞᱤᱠᱟᱯᱴᱟᱨ᱾ ᱚᱠᱚᱭ ᱠᱚ ᱱᱚᱝᱠᱟ ᱯᱮ ᱫᱟᱹᱲ ᱚᱰᱚᱠᱚᱜᱼᱟ ᱵᱟᱦᱨᱮ ᱱᱟᱠᱷᱟ? ᱯᱷᱩᱞ ᱮᱱᱡᱚᱭ ᱦᱩᱭᱱᱟ᱾ ᱢᱤᱫ ᱜᱷᱟᱹᱲᱤᱡ ᱨᱮᱦᱚᱸ ᱮᱠᱜᱷᱮᱭᱮᱢᱤ ᱠᱟᱴᱟᱣ ᱮᱱᱟ᱾ ᱠᱚᱭᱮᱠ ᱥᱮᱠᱮᱱᱰ ᱞᱟᱹᱜᱤᱫ ᱴᱮᱱᱥᱮᱱ ᱢᱩᱠᱛᱚ᱾ ᱧᱮᱞ ᱢᱟᱱᱮ ᱧᱮᱞ, ᱟᱹᱣᱨᱤ ᱢᱩᱪᱟᱹᱫᱚᱜ ᱫᱷᱟᱹᱵᱤᱡ ᱧᱮᱞ᱾ ᱚᱲᱟᱜ ᱨᱮᱱ ᱜᱤᱫᱽᱨᱟᱹ ᱦᱚᱸᱢ ᱦᱚᱦᱚ ᱚᱰᱚᱠ ᱠᱚᱣᱟ᱾ ᱢᱚᱱᱮ ᱡᱤᱣᱤ ᱛᱷᱚᱲᱟ ᱦᱟᱞᱠᱟᱭᱮᱱᱟ᱾ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ ᱚᱠᱚᱭ ᱠᱚ ᱱᱚᱝᱠᱟ ᱨᱟᱹᱥᱠᱟᱹ ᱯᱮ ᱵᱩᱡᱷᱟᱹᱣᱟ᱾ ᱤᱥᱤᱱ ᱵᱚᱱ ᱥᱩᱨᱩ ᱞᱮᱜᱮ᱾ ᱜᱮᱥ ᱨᱮ ᱠᱚᱨᱦᱟᱭ ᱵᱚᱱ ᱫᱷᱤᱯᱟᱹᱣ ᱚᱪᱚ ᱠᱮᱫᱟ ᱟᱨ ᱥᱩᱱᱩᱢ ᱵᱚᱱ ᱫᱩᱞ ᱠᱮᱫᱟ᱾ ᱥᱩᱱᱩᱢ ᱞᱚᱞᱚ ᱞᱮᱱ ᱠᱷᱟᱱ ᱜᱮ ᱢᱤᱫᱴᱟᱝ ᱟᱹᱞᱩ ᱮᱢ ᱠᱟᱛᱮ ᱵᱚᱱ ᱪᱮᱠᱟ᱾ ᱛᱟᱨᱯᱚᱨᱮ ᱟᱹᱨᱩᱵ ᱠᱟᱛᱮ ᱡᱟᱦᱟᱸ ᱠᱟᱹᱴᱤᱡ ᱠᱟᱹᱴᱤᱡ ᱜᱮᱫ ᱦᱩᱭ ᱟᱠᱟᱱᱟ ᱟᱹᱞᱩ ᱴᱩᱠᱨᱟᱹ ᱵᱚᱱ ᱠᱷᱟᱸᱡᱚᱭᱟ᱾ ᱯᱷᱞᱮᱢ ᱫᱚᱵᱚᱱ ᱦᱟᱭ ᱦᱟᱛᱟᱲ ᱠᱟᱜᱼᱟ᱾ ᱤᱱᱟᱹ ᱛᱟᱭᱚᱢ ᱠᱟᱹᱴᱤᱡ ᱠᱟᱹᱴᱤᱡ ᱜᱮᱫ ᱟᱠᱟᱱ ᱟᱹᱞᱩ ᱴᱩᱠᱨᱟᱹ ᱠᱷᱟᱸᱡᱚ ᱠᱟᱛᱮ ᱠᱷᱩᱱᱛᱤ ᱛᱮ ᱦᱟᱭ ᱯᱷᱞᱮᱢ ᱨᱮᱜᱮ ᱵᱚᱱ ᱜᱷᱟᱱᱴᱟ ᱦᱟᱛᱟᱲᱟ᱾ ᱠᱷᱩᱱᱛᱤ ᱛᱮ ᱱᱚᱱ ᱥᱴᱚᱯ ᱵᱚᱱ ᱜᱷᱟᱱᱴᱟ ᱦᱟᱛᱟᱲᱟ᱾ ᱟᱹᱞᱩ ᱫᱚ ᱮᱢᱚᱱ ᱵᱷᱟᱵᱽ ᱛᱮᱵᱚᱱ ᱜᱷᱟᱱᱴᱟᱭᱟ, ᱜᱷᱟᱱᱴᱟ ᱜᱷᱟᱱᱴᱟ ᱛᱮᱜᱮ ᱡᱮᱱᱚ ᱞᱟᱹᱵᱤᱫᱚᱜ ᱢᱟ᱾ ᱟᱹᱞᱩ ᱨᱮᱱᱟᱜ ᱠᱟᱞᱟᱨ ᱦᱚᱸ ᱪᱮᱧᱡᱚᱜᱼᱟ᱾ ᱟᱹᱞᱩ ᱨᱮᱱᱟᱜ ᱠᱟᱞᱟᱨ ᱛᱮ ᱟᱨᱟᱜ ᱞᱮᱱᱠᱷᱟᱱ ᱜᱮ ᱟᱹᱨᱩᱵ ᱠᱟᱛᱮ ᱜᱮᱫ ᱟᱠᱟᱱ ᱯᱮᱸᱭᱟᱡᱽ ᱴᱩᱠᱨᱟᱹ ᱵᱚᱱ ᱠᱷᱟᱸᱡᱚᱭᱟ᱾ ᱯᱷᱞᱮᱢ ᱫᱚ ᱦᱟᱭ ᱨᱮᱜᱮ ᱵᱚᱱ ᱫᱚᱦᱚ ᱦᱟᱛᱟᱲ ᱠᱟᱜᱼᱟ᱾ ᱟᱹᱨᱩᱵ ᱠᱟᱛᱮ ᱜᱮᱫ ᱟᱠᱟᱱ ᱯᱮᱸᱭᱟᱡᱽ ᱴᱩᱠᱨᱟᱹ ᱠᱷᱟᱸᱡᱚ ᱠᱟᱛᱮ ᱠᱷᱩᱱᱛᱤ ᱛᱮᱵᱚᱱ ᱜᱷᱟᱱᱴᱟ ᱦᱟᱛᱟᱲᱟ᱾ ᱯᱮᱸᱭᱟᱡᱽ ᱞᱟᱹᱵᱤᱫ ᱞᱮᱱᱠᱷᱟᱱ ᱜᱮ ᱟᱫᱟᱜ ᱞᱮᱠᱟ ᱵᱩᱞᱩᱝ ᱵᱚᱱ ᱮᱢᱟᱜᱼᱟ᱾ ᱵᱩᱞᱩᱝ ᱮᱢ ᱠᱟᱛᱮ ᱠᱷᱩᱱᱛᱤ ᱛᱮ ᱢᱚᱡᱽ ᱚᱠᱚᱡ ᱛᱮᱵᱚᱱ ᱜᱷᱟᱱᱴᱟ ᱢᱮᱥᱟᱞᱟ, ᱡᱟᱛᱮ ᱵᱩᱞᱩᱝ ᱫᱚ ᱵᱮᱥ ᱛᱮ ᱟᱹᱞᱩ ᱟᱨ ᱯᱮᱸᱭᱟᱡᱽ ᱨᱮ ᱢᱮᱥᱟᱜ ᱢᱟ᱾ ᱠᱷᱩᱱᱛᱤ ᱛᱮ ᱟᱨ ᱢᱤᱫ ᱜᱷᱟᱹᱲᱤᱡ ᱵᱚᱱ ᱜᱷᱟᱱᱴᱟᱭᱟ ᱟᱨ ᱜᱷᱟᱱᱴᱟ ᱠᱟᱛᱮ ᱵᱚᱱ ᱧᱮᱞᱟ ᱛᱤᱱᱟᱹᱜ ᱜᱟᱱ ᱞᱟᱹᱵᱤᱫ ᱟᱠᱟᱱᱟ᱾ ᱯᱮᱸᱭᱟᱡᱽ ᱥᱟᱶ ᱟᱹᱞᱩ ᱫᱚ ᱢᱟᱠᱷᱚ ᱧᱚᱜ ᱟᱠᱟᱱᱟ, ᱢᱟᱱᱮ ᱞᱟᱹᱵᱤᱫ ᱧᱚᱜ ᱟᱠᱟᱱᱟ᱾ ᱯᱮᱸᱭᱟᱡᱽ ᱟᱨ ᱟᱹᱞᱩ ᱢᱤᱫ ᱜᱮ ᱧᱮᱞᱚᱜ ᱠᱟᱱᱟ᱾ ᱱᱤᱭᱟᱹ ᱚᱠᱛᱚ ᱨᱮᱜᱮ ᱢᱤᱠᱥᱤ ᱨᱮ ᱯᱤᱥᱟᱹᱣ ᱟᱠᱟᱱ ᱢᱚᱥᱞᱟ ᱜᱩᱸᱰᱟᱹ ᱵᱚᱱ ᱮᱢᱟᱜᱼᱟ᱾ ᱢᱚᱥᱞᱟ ᱜᱩᱸᱰᱟᱹ ᱮᱢ ᱠᱟᱛᱮ ᱠᱷᱩᱱᱛᱤ ᱛᱮ ᱢᱚᱡᱽ ᱚᱠᱚᱡ ᱵᱚᱱ ᱜᱷᱟᱱᱴᱟ ᱢᱮᱥᱟᱞᱟ ᱟᱨ ᱵᱚᱱ ᱠᱚᱥᱟᱣ ᱧᱚᱜᱟ᱾ ᱢᱚᱥᱞᱟ ᱢᱚᱡᱽ ᱚᱠᱚᱡ ᱛᱮ ᱠᱚᱥᱟᱣ ᱟᱠᱟᱱ ᱥᱮ ᱢᱤᱠᱥᱤ ᱨᱮ ᱯᱤᱥᱟᱹᱣ ᱟᱠᱟᱱ ᱱᱤᱢ ᱜᱩᱸᱰᱟᱹ ᱦᱚᱸᱵᱚᱱ ᱮᱢ ᱩᱛᱟᱹᱨᱟᱜᱼᱟ᱾ ᱱᱤᱢ ᱜᱩᱸᱰᱟᱹ ᱮᱢ ᱠᱟᱛᱮ ᱯᱮᱸᱭᱟᱡᱽ ᱟᱹᱞᱩ ᱥᱟᱶ ᱢᱚᱡᱽ ᱚᱠᱚᱡ ᱛᱮᱵᱚᱱ ᱠᱚᱥᱟᱣ ᱢᱮᱥᱟᱞᱟ᱾ ᱠᱚᱥᱟᱣ ᱢᱮᱥᱟᱞ ᱟᱠᱟᱱ ᱥᱮ ᱜᱮᱥ ᱵᱚᱱ ᱚᱯᱷ ᱠᱟᱜᱼᱟ ᱟᱨ ᱡᱚᱢ ᱞᱟᱹᱜᱤᱫ ᱵᱚᱱ ᱦᱟᱹᱴᱤᱧᱟ ᱯᱞᱮᱴ ᱨᱮ᱾ ᱦᱟᱹᱴᱤᱧ ᱥᱚᱢᱚᱭ ᱱᱤᱢ ᱨᱮᱱᱟᱜ ᱥᱚ ᱟᱹᱰᱤ ᱢᱚᱡᱽ ᱟᱹᱭᱠᱟᱹᱜ ᱠᱟᱱᱟ᱾ ᱟᱨ ᱛᱮᱢᱱᱤ ᱱᱤᱢ ᱢᱮᱥᱟ ᱢᱚᱥᱞᱟ ᱨᱮᱱᱟᱜ ᱥᱚ ᱛᱮᱜᱮ ᱢᱤᱫ ᱛᱷᱟᱹᱨᱤ ᱫᱟᱠᱟᱢ ᱡᱚᱢᱟ᱾ ᱟᱹᱣᱨᱤ ᱡᱚᱢ ᱛᱮᱜᱮ ᱟᱹᱰᱤ ᱴᱮᱥᱴᱤ ᱟᱹᱭᱠᱟᱹᱜ ᱠᱟᱱᱟ, ᱚᱯᱮᱠᱠᱷᱟ ᱫᱚ ᱵᱟᱭ ᱜᱟᱱᱚᱜᱼᱟ᱾ ᱱᱚᱝᱠᱟ ᱠᱟᱛᱮ ᱤᱥᱤᱱ ᱞᱮᱱᱠᱷᱟᱱ ᱡᱟᱦᱟᱸᱭ ᱱᱤᱢ ᱵᱟᱵᱚᱱ ᱠᱩᱥᱤᱭᱟᱜᱼᱟ, ᱩᱱᱠᱩ ᱦᱚᱸᱠᱚ ᱡᱚᱢᱟ᱾ ᱜᱟᱛᱮ ᱠᱚ, ᱢᱟ ᱧᱮᱞ ᱛᱟᱵᱚᱱ ᱯᱮ, ᱱᱚᱣᱟ ᱨᱮᱱᱟᱜ ᱨᱩᱯ ᱛᱤᱱᱟᱹᱜ ᱪᱚᱨᱚᱠ ᱧᱮᱞᱚᱜ ᱠᱟᱱᱟ᱾ ᱢᱟ ᱛᱚᱵᱮ, ᱱᱚᱣᱟ ᱵᱷᱤᱰᱤᱭᱳ ᱡᱩᱫᱤ ᱯᱮ ᱠᱩᱥᱤ ᱠᱟᱣᱫᱟ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱵᱮᱞ ᱟᱭᱠᱚᱱ ᱦᱚᱸ ᱯᱨᱮᱥ ᱛᱚᱨᱟ ᱠᱟᱜ ᱯᱮ᱾